ᱡᱟᱦᱟᱸ ᱱᱮᱠᱩᱲᱥᱤᱱᱤ 10 ᱱᱚᱢᱵᱚᱨ ᱯᱤᱲ ᱯᱟᱨᱜᱟᱱᱟᱣᱟᱜ ᱛᱟᱹᱨᱤ ᱨᱮ ᱡᱟᱦᱟᱸ ᱱᱮᱠᱩᱲᱥᱤᱱᱤ ᱥᱟᱱᱛᱟᱞᱤ ᱢᱤᱰᱤᱭᱟᱢ ᱥᱠᱩᱞ, ᱚᱱᱟ ᱥᱠᱩᱞ ᱨᱮᱱ HS ᱯᱟᱹᱴᱷᱩᱣᱟᱹ ᱠᱚ 16 ᱡᱚᱱ ᱠᱚ ᱛᱟᱦᱮᱸ ᱠᱟᱱᱟ᱾ ᱩᱱᱠᱩᱣᱟᱜ ᱛᱮᱦᱮᱧ ᱫᱚ ᱤᱱᱵᱷᱟᱭᱨᱚᱱᱢᱮᱱᱴᱟᱞ ᱯᱚᱨᱤᱠᱠᱷᱟ ᱛᱟᱦᱮᱸ ᱠᱟᱱᱟ᱾ ᱚᱱᱟᱨᱮ ᱧᱮᱞ ᱧᱟᱢ ᱮᱱᱟ ᱡᱮ ᱵᱟᱝᱞᱟᱛᱮ ᱠᱚᱥᱪᱮᱱ ᱯᱮᱯᱟᱨ ᱦᱮᱡ ᱟᱠᱟᱱᱟ, ᱵᱟᱝᱞᱟ, ᱤᱝᱨᱮᱡᱤ ᱟᱨ ᱦᱤᱱᱫᱤ᱾ ᱢᱮᱱᱠᱷᱟᱱ ᱟᱠᱚᱣᱟᱜ ᱡᱟᱦᱟᱸ ᱞᱮᱝᱜᱩᱭᱮᱡᱽ ᱞᱮᱠᱟᱛᱮ, ᱚᱱᱟ ᱞᱮᱝᱜᱩᱭᱮᱡᱽ ᱞᱮᱠᱟᱛᱮ ᱵᱟᱝ ᱦᱮᱡ ᱠᱷᱟᱹᱛᱤᱨ ᱟᱹᱰᱤ ᱫᱩᱠ ᱥᱟᱞᱟᱜ ᱜᱮ ᱩᱱᱠᱩ ᱨᱟᱹᱥᱠᱟᱹ ᱛᱮᱠᱚ ᱪᱟᱞᱟᱣ ᱞᱮᱱᱟ ᱡᱮ ᱯᱚᱨᱤᱠᱠᱷᱟ ᱵᱚᱱ ᱮᱢᱟ, ᱟᱨ ᱯᱚᱨᱤᱠᱠᱷᱟ ᱥᱮᱱᱴᱟᱨ ᱨᱮ ᱥᱮᱱ ᱠᱟᱛᱮ ᱠᱚ ᱧᱮᱞ ᱠᱮᱫᱟ ᱟᱠᱚᱣᱟᱜ ᱠᱚᱥᱪᱮᱱ ᱯᱮᱯᱟᱨ ᱵᱟᱝ ᱧᱟᱢ ᱠᱟᱛᱮ ᱮᱴᱟᱜ ᱠᱚᱥᱪᱮᱱ ᱯᱮᱯᱟᱨ ᱠᱚ ᱧᱟᱢ ᱠᱮᱫᱟ ᱠᱚ, ᱢᱟᱱᱮ ᱞᱮᱝᱜᱩᱭᱮᱡᱽ ᱞᱮᱠᱟᱛᱮ᱾ ᱚᱱᱟ ᱞᱮᱠᱟᱛᱮ ᱵᱟᱝ ᱠᱷᱟᱹᱛᱤᱨ ᱛᱮ ᱩᱱᱠᱩ ᱯᱚᱨᱤᱠᱠᱷᱟ ᱵᱟᱝ ᱠᱚ ᱮᱢ ᱫᱟᱲᱮ ᱟᱠᱟᱫᱟ᱾ ᱥᱩᱫᱷᱩ ᱧᱩᱛᱩᱢ ᱚᱞ ᱠᱟᱛᱮ ᱜᱮ, ᱨᱳᱞ ᱱᱟᱢᱵᱟᱨ ᱠᱚ ᱚᱞ ᱠᱟᱛᱮ ᱜᱮ 3 ᱜᱷᱚᱱᱴᱟ ᱫᱩᱲᱩᱵ ᱠᱟᱛᱮ ᱩᱱᱠᱩ ᱚᱸᱰᱮ ᱠᱷᱚᱱᱟᱜ ᱠᱚ ᱚᱰᱚᱠ ᱦᱮᱡ ᱟᱠᱟᱱᱟ᱾ ᱦᱮᱡ ᱯᱚᱨᱮ ᱜᱮ ᱡᱮᱦᱮᱛᱩ ᱥᱠᱩᱞ ᱠᱚ ᱡᱟᱱᱟᱣ ᱟᱠᱟᱫᱟ, ᱚᱱᱟ ᱞᱮᱠᱟᱛᱮ ᱯᱟᱨᱜᱟᱱᱟ ᱵᱟᱵᱟ ᱛᱟᱠᱚ ᱠᱚ ᱡᱟᱱᱟᱣ ᱟᱠᱟᱫ ᱠᱚᱣᱟ᱾ ᱱᱚᱰᱮ 10 ᱱᱚᱢᱵᱚᱨ ᱨᱮᱱ ᱯᱤᱲ ᱯᱟᱨᱜᱟᱱᱟ ᱵᱟᱵᱟ ᱢᱮᱱᱟᱭ ᱜᱮᱭᱟ, ᱢᱩᱞᱩᱠ ᱯᱟᱨᱜᱟᱱᱟ ᱢᱮᱱᱟᱭ ᱜᱮᱭᱟ᱾ ᱟᱹᱞᱤᱧ ᱦᱚᱸ ᱴᱚᱞᱟ ᱨᱮᱱ ᱜᱚᱰᱮᱛ ᱞᱮᱠᱟᱛᱮ ᱞᱤᱧ ᱥᱮᱴᱮᱨ ᱟᱠᱟᱱᱟ᱾ ᱱᱚᱰᱮ ᱡᱚᱠᱷᱚᱱ BDO ᱴᱷᱮᱱ ᱢᱟᱪᱮᱫ ᱠᱚ ᱟᱛᱮ ᱞᱮ ᱦᱮᱡ ᱞᱮᱱᱟ, ᱢᱮᱱᱠᱷᱟᱱ BDO ᱴᱷᱮᱱ ᱦᱮᱡ ᱠᱟᱛᱮ ᱞᱮ ᱧᱮᱞ ᱠᱮᱫᱼᱟ ᱱᱚᱰᱮ ADM ᱟᱨ DM ᱠᱤᱱ ᱛᱟᱦᱮᱱ ᱠᱟᱱᱟ᱾ ᱩᱱᱠᱤᱱ ᱦᱚᱸ ᱱᱚᱰᱮ ᱞᱮ ᱡᱟᱸᱜᱮ ᱠᱮᱫ ᱠᱤᱱᱟ᱾ ᱡᱟᱸᱜᱮ ᱛᱟᱞᱟ ᱛᱮᱜᱮ ᱱᱚᱰᱮ ᱨᱚᱯᱚᱲ ᱜᱚᱴᱟ ᱦᱩᱭ ᱟᱠᱟᱱᱟ ᱡᱮ ᱱᱚᱣᱟ ᱥᱚᱞᱤᱭᱩᱥᱚᱱ ᱦᱚᱨᱟ ᱫᱚ ᱦᱟᱸᱜ ᱚᱰᱚᱠᱟᱭ᱾ ᱞᱟᱹᱴᱩ ᱢᱟᱪᱮᱫ ᱥᱟᱶ ᱨᱚᱯᱚᱲ ᱦᱩᱭ ᱟᱠᱟᱱᱟ᱾ ᱟᱫᱚ ᱚᱱᱟ ᱠᱚ ᱤᱫᱤ ᱠᱟᱛᱮ ᱜᱮ ᱛᱮᱦᱮᱧ ᱫᱚ ᱧᱤᱫᱟᱹ ᱦᱚᱸ ᱧᱤᱫᱟᱹ ᱜᱚᱫ ᱮᱱ ᱜᱮᱭᱟ᱾ ᱟᱹᱰᱤ ᱫᱩᱠ ᱥᱟᱞᱟᱜ ᱛᱮ ᱱᱚᱰᱮ ᱯᱟᱹᱴᱷᱩᱣᱟᱹ ᱜᱤᱫᱽᱨᱟᱹ ᱠᱚᱠᱚ ᱦᱮᱡ ᱟᱠᱟᱱᱟ, ᱢᱟᱹᱭ ᱵᱟᱹᱵᱩ ᱛᱟᱠᱚ, ᱱᱩᱠᱩ ᱟᱨᱦᱚᱸ ᱯᱨᱤᱯᱟᱨᱮᱥᱚᱱ ᱠᱚ ᱦᱟᱛᱟᱣᱟ ᱥᱮᱱ ᱠᱟᱛᱮ ᱜᱮ ᱦᱟᱸᱜ᱾ ᱟᱫᱚ ᱚᱱᱟ ᱠᱚᱜᱮ ᱦᱮᱡ ᱵᱟᱠᱷᱨᱟ ᱛᱮᱜᱮ ᱵᱞᱚᱠ ᱛᱮᱞᱮ ᱦᱮᱡ ᱞᱮᱱᱟ᱾ ᱢᱟ ᱮᱱᱠᱷᱟᱱ ᱡᱚᱦᱟᱨ ᱜᱮ᱾ স্কুল সান্তালি মিডিয়াম থেকে এসেছি। আমরা যখন এক্সাম দিতে গেছিলাম, ওখানে আমাদের ভাষা তো ওখানে কিছুই নেই। আমরা যেই ভাষাতে, আমরা সান্তালি মিডিয়ামতে পড়ি, ওই সান্তালি মিডিয়ামে কোনো ভাষাটাই নেই, উল্লেখ করাই নেই ওখানে। আমরা কীভাবে পরীক্ষা দেবো তাহলে? আমরা কিছু বুঝতে না পেরে আমরা ফাঁকা রেখে চলে এসেছি। ওখানকার স্যারদেরকে সবাইকে বলেছিলাম, হেড স্যার, ওখানকার হেড স্যারকেও বলেছিলাম, কিন্তু ওরা কিছু বলেনি। ওরা বলেছে সব কিছু জানানো হয়েছে, তোমাদেরকে পাস করানো হবে। কিন্তু আমরা পাস নাম্বার নিয়ে আমরা কী করব? আমরা ভালোভাবে পরীক্ষা দিতে চেয়েছিলাম, সেইভাবেই আমরা তৈরি হয়ে গেছিলাম, কিন্তু ওখানে দেখে আমাদের কিছুই হয়নি। না, আমাদের সাঁওতালিতে ছিল না, বাংলাতে ছিল, ইংলিশে ছিল আর হিন্দিতে ছিল। এখন কি চাইছো তোমরা? আমরা এটা নিয়ে BDO সাহেবের কাছে জানাবো, উনি কী বলছেন আমাদের।